ᱟᱹᱰᱤ ᱪᱷᱳᱞᱮ, ᱟᱹᱰᱤ ᱢᱟᱱᱟᱛᱮ᱾ हाँ। अभी छोले मना है। बाल भी मेरा तो इतना, ᱱᱚᱜᱼᱚᱭ ᱩᱵ ᱠᱚ ᱛᱤᱱᱟᱹᱜ ᱮᱛᱟᱝ ᱪᱟᱵᱟᱭᱮᱱ ᱛᱤᱧᱟ ᱜᱟᱛᱮ ᱠᱚ᱾ ᱟᱨ ᱩᱵ, ᱵᱟᱞ᱾ ᱵᱟᱞ᱾ ᱟᱨ ᱵᱷᱤᱰᱤᱭᱳ ᱠᱚᱦᱚᱸ ᱵᱟᱹᱧ ᱥᱩᱴ ᱫᱟᱲᱮᱭᱟᱜ ᱠᱟᱱᱟ, ᱱᱩᱠᱤᱱ ᱵᱟᱹᱠᱤᱱ ᱛᱷᱤᱨᱚᱜ ᱠᱟᱱᱟ᱾ ᱡᱚᱦᱟᱨ ᱥᱟᱱᱟᱢ ᱠᱚ᱾ ᱟᱨ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱞᱮ ᱫᱚ ᱢᱚᱡᱽ ᱜᱮ ᱢᱮᱱᱟᱜ ᱞᱮᱭᱟ, ᱡᱚᱛᱚ ᱞᱮ ᱢᱚᱡᱽ ᱜᱮᱭᱟ᱾ ᱱᱩᱠᱤᱱ ᱛᱤᱧ ᱵᱟᱨᱭᱟ ᱜᱤᱫᱽᱨᱟᱹ, ᱥᱚᱵᱽᱡᱤ ᱞᱮ ᱜᱮᱫ ᱮᱫᱟ ᱡᱚᱛᱚ ᱦᱚᱲ ᱛᱮ ᱜᱟᱛᱮ ᱠᱚ᱾ ᱟᱨ ᱟᱞᱮ ᱡᱚᱛᱚ ᱢᱚᱡᱽ ᱜᱮᱭᱟᱞᱮ᱾ ᱟᱨ ᱟᱥᱚᱜ ᱠᱟᱹᱱᱟᱹᱧ ᱟᱯᱮ ᱦᱚᱸ ᱥᱟᱱᱟᱢ ᱠᱚ ᱢᱚᱡᱽ ᱜᱮᱭᱟᱯᱮ᱾ ᱟᱨ ᱛᱮᱦᱮᱧᱟᱜ ᱱᱟᱣᱟ ᱫᱤᱱ ᱟᱨ ᱛᱮᱦᱮᱧᱟᱜ ᱱᱟᱣᱟ ᱵᱞᱚᱜ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱜᱩᱰ ᱢᱚᱨᱱᱤᱝ ᱨᱚᱲ ᱠᱤᱫᱟᱹᱧ, ᱥᱮᱛᱟᱜ ᱡᱚᱦᱟᱨ᱾ ᱟᱨ ᱟᱥᱟᱭᱮᱫᱟᱹᱧ ᱟᱯᱮ ᱦᱚᱸ ᱢᱚᱡᱽ ᱜᱮᱭᱟᱯᱮ᱾ ᱟᱨ ᱵᱷᱤᱰᱤᱭᱳ ᱪᱚᱞᱚ ᱠᱚᱱᱴᱤᱱᱤᱭᱩ ᱫᱚᱦᱚᱭᱟᱹᱧ, ᱠᱚᱱᱴᱤᱱᱤᱭᱩ ᱛᱟᱦᱮᱱ ᱯᱮ, ᱞᱟᱦᱟ ᱥᱮᱫ ᱪᱮᱫ ᱞᱮ ᱪᱮᱠᱟᱭᱟ᱾ ᱟᱨ ᱠᱩᱥᱤᱭᱟᱜ ᱠᱷᱟᱡ ᱯᱮ ᱱᱚᱝᱠᱟ ᱠᱚᱫᱚ, ᱠᱩᱥᱤᱭᱟᱜ ᱠᱷᱟᱡ ᱯᱮ ᱞᱟᱭᱤᱠ ᱯᱮ, ᱟᱨ ᱠᱚᱢᱮᱱᱴ ᱯᱮ, ᱥᱮᱭᱟᱨ ᱯᱮ, ᱟᱨ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱦᱮᱸ ᱥᱮ ᱵᱟᱝ ᱜᱟᱛᱮ ᱠᱚ? ᱟᱨ ᱟᱞᱮ ᱫᱚ ᱦᱮᱱᱟᱜ ᱜᱮᱭᱟᱞᱮ᱾ ᱢᱟᱢᱤ? ᱦᱮᱸ᱾ ᱟᱫᱚ ᱫᱟᱠᱟᱧ ᱪᱚᱸᱫᱟ ᱠᱮᱫᱟ ᱜᱟᱛᱮ ᱠᱚ, ᱟᱨ ᱱᱚᱜᱼᱚᱭ ᱥᱚᱵᱽᱡᱤ ᱵᱚᱞᱮᱧ ᱜᱮᱫ ᱞᱟᱹᱜᱤᱫ, ᱵᱤᱴᱤᱧ ᱢᱮᱛᱟᱭ ᱠᱟᱱᱟ, "ᱚᱸᱰᱮ ᱫᱩᱲᱩᱵ ᱦᱟᱛᱟᱲᱚᱜ ᱢᱮ ᱱᱚ", ᱟᱫᱚ ᱵᱟᱭ ᱫᱩᱲᱩᱵ ᱠᱟᱱᱟ᱾ ᱟᱫᱚ ᱵᱟᱭ ᱫᱩᱲᱩᱵ ᱠᱟᱱ ᱠᱷᱟᱡ ᱫᱚ ᱟᱫᱚ ᱪᱮᱫ ᱤᱧ ᱵᱩᱫᱽᱫᱷᱤᱭᱟ, ᱪᱮᱫ ᱛᱮ ᱵᱩᱞᱟᱹᱜᱼᱟ? ᱟᱫᱚᱧ ᱢᱮᱱᱫᱟ, ᱦᱟᱯᱮ ᱥᱮ ᱱᱚᱸᱰᱮ ᱫᱩᱲᱩᱵ ᱴᱷᱤᱠ ᱠᱟᱛᱮ, ᱱᱚᱸᱰᱮ ᱞᱮ ᱟᱴᱮᱫ ᱠᱟᱫᱟ, ᱱᱚᱸᱰᱮ ᱫᱩᱲᱩᱵ ᱴᱷᱤᱠ ᱠᱟᱛᱮ ᱥᱚᱵᱽᱡᱤ ᱠᱚᱧ ᱟᱹᱜᱩᱭᱟ ᱱᱟᱦᱟᱜ, ᱢᱚᱴᱚᱨ ᱠᱚ, ᱟᱫᱚ ᱱᱩᱠᱤᱱ ᱫᱚ ᱜᱟᱛᱮᱜ ᱠᱤᱱ ᱞᱟᱜᱟᱣ ᱱᱟ ᱜᱟᱛᱮ ᱠᱚ᱾ ᱟᱨ ᱡᱟᱦᱟᱸ ᱞᱮᱠᱟᱭ ᱜᱮ ᱜᱟᱯᱟ ᱠᱷᱟᱨᱵᱟᱭ ᱠᱤᱱ ᱥᱚᱵᱽᱡᱤ ᱛᱚ ᱜᱮᱫ ᱦᱚᱪᱚᱣᱟᱹᱧ ᱠᱟᱱᱟ, ᱚᱱᱟᱛᱮ ᱵᱚᱞᱮ᱾ ᱟᱫᱚ ᱱᱚᱜᱼᱚᱭ ᱛᱮᱦᱮᱧ ᱫᱚᱞᱮ ᱩᱛᱩᱭ ᱞᱟᱹᱜᱤᱫ ᱱᱚᱣᱟ ᱫᱚ ᱟᱹᱞᱩ ᱠᱟᱱᱟ, ᱱᱚᱜᱼᱚᱭ ᱠᱚᱵᱤ ᱟᱨ ᱜᱟᱡᱚᱨ ᱦᱚᱸ ᱦᱟᱛᱟᱣ ᱟᱹᱜᱩ ᱠᱟᱜ ᱮᱱ ᱦᱤᱞᱳᱜ ᱞᱮ ᱪᱟᱞᱟᱜ ᱦᱤᱞᱳᱜ ᱤᱧ ᱵᱷᱮᱡᱟ ᱠᱟᱜ ᱛᱟᱦᱮᱸᱫ᱾ ᱟᱨ ᱢᱟᱴᱚᱨ ᱦᱚᱸ ᱵᱟᱨᱭᱟ ᱯᱮᱭᱟ᱾ ᱵᱟᱥ ᱱᱤᱭᱟᱹ ᱜᱮ ᱛᱮᱦᱮᱧ ᱫᱚ ᱪᱮᱫ ᱦᱚᱸ ᱵᱟᱹᱱᱩᱜ, ᱪᱟᱵᱟᱭᱮᱱ ᱛᱟᱞᱮᱭᱟ ᱦᱟᱸᱜ ᱥᱚᱵᱽᱡᱤ, ᱮᱱ ᱦᱤᱞᱳᱜ ᱟᱭᱢᱟ ᱞᱮ ᱦᱟᱛᱟᱣ ᱟᱹᱜᱩ ᱞᱮᱫᱟ᱾ ᱤᱱᱟᱹ ᱜᱮ ᱛᱤᱱᱟᱹᱜ ᱫᱤᱱ ᱞᱮ ᱩᱛᱩᱭᱟ, ᱩᱛᱩᱭᱟᱞᱮ᱾ ᱟᱨ ᱱᱤᱛᱚᱜ ᱫᱚ ᱮᱠᱮᱱ ᱯᱷᱩᱞ ᱠᱚᱵᱤ ᱢᱮᱱᱟᱜᱼᱟ, ᱴᱟᱢᱟᱴᱟᱨ ᱢᱮᱱᱟᱜᱼᱟ, ᱟᱹᱞᱩ, ᱵᱟᱥ ᱤᱱᱟᱹ ᱜᱮ ᱦᱮᱱᱟᱜᱼᱟ, ᱡᱚᱛᱚ ᱪᱟᱵᱟᱭᱮᱱᱟ᱾ ᱵᱮᱜᱟᱱ ᱞᱤᱧ ᱦᱟᱛᱟᱣ ᱟᱹᱜᱩ ᱞᱮᱫᱟ, ᱚᱱᱟ ᱢᱟ ᱚᱱᱮ ᱯᱮ ᱧᱮᱞ ᱠᱮᱫᱟ ᱠᱤ ᱚᱱᱮ ᱚᱱᱠᱟ ᱵᱟᱹᱲᱤᱡ ᱜᱮ ᱛᱟᱦᱮᱸ ᱩᱰᱩᱠ ᱮᱱᱟ᱾ ᱟᱨ ᱛᱮᱦᱮᱧᱟᱜ ᱵᱞᱚᱜ ᱫᱚ ᱥᱴᱟᱨᱴ ᱮᱫ ᱠᱟᱱᱟ ᱱᱚᱜᱼᱚᱭ ᱱᱚᱝᱠᱟ ᱠᱷᱚᱡ ᱜᱮ, ᱥᱚᱵᱽᱡᱤ ᱠᱚ ᱜᱮᱫ ᱫᱟᱹᱧ, ᱫᱟᱠᱟᱧ ᱪᱚᱸᱫᱟ ᱦᱚᱴᱚ ᱠᱟᱜᱼᱟ᱾ ᱟᱨ ᱰᱟᱹᱵᱽᱨᱟᱹᱜ ᱟᱞᱮ ᱦᱟᱸᱜ, ᱫᱟᱜ ᱤᱧ ᱞᱚᱞᱚ ᱠᱟᱜᱼᱟ᱾ ᱟᱨ ᱱᱚᱜᱼᱚᱭ ᱱᱚᱝᱠᱟ ᱜᱮ ᱵᱤᱴᱤ ᱛᱟᱹᱠᱤᱱ ᱵᱟᱹᱠᱤᱱ ᱛᱷᱤᱨᱚᱜᱼᱟ, ᱵᱟᱹᱵᱩ ᱦᱚᱸ, ᱱᱩᱭ ᱦᱚᱸ ᱵᱟᱹᱵᱩ ᱦᱚᱸᱭ ᱠᱟᱹᱴᱤᱡ ᱧᱚᱜ ᱱᱟ, ᱱᱩᱭ ᱦᱚᱸ ᱵᱟᱭ ᱦᱮᱱᱰᱮᱞ ᱫᱟᱲᱮᱣᱟᱭᱟ, ᱵᱚᱞᱮ ᱵᱟᱭ ᱵᱷᱩᱞᱟᱹᱣ ᱫᱟᱲᱮᱣᱟᱭᱟ᱾ ᱨᱟᱜ ᱮᱫ ᱠᱟᱱ ᱠᱷᱟᱡ ᱮ ᱨᱟᱜ ᱮᱫ ᱠᱟᱱᱟ, ᱵᱟᱭ ᱜᱟᱛᱮ ᱫᱟᱲᱮᱣᱟᱭ ᱠᱟᱱᱟ᱾ ᱟᱫᱚ ᱦᱮᱸ, ᱱᱤᱝᱠᱟ ᱜᱮ ᱛᱟᱦᱮᱱ ᱠᱟᱱᱟᱞᱮ᱾ ᱟᱨ ᱢᱟ ᱱᱤᱭᱟᱹ ᱟᱹᱞᱩ ᱦᱚᱸ ᱵᱟᱹᱲᱤᱡ ᱜᱮ ᱩᱰᱩᱠᱮᱱ, ᱱᱚᱜᱼᱚᱭ ᱟᱹᱰᱤ ᱡᱤᱞᱤᱧ ᱠᱷᱚᱡ ᱧᱮᱞ ᱧᱟᱢᱚᱜ ᱠᱟᱱᱟ ᱥᱮ ᱵᱟᱭ ᱧᱮᱞ ᱧᱟᱢᱚᱜ ᱠᱟᱱᱟ᱾ ᱟᱨ ᱵᱷᱤᱰᱤᱭᱳ ᱥᱩᱴ ᱦᱚᱸ ᱮᱠᱫᱚᱢ ᱛᱮ ᱵᱟᱹᱵᱩ ᱦᱚᱸ ᱵᱟᱭ ᱥᱩᱴ ᱦᱚᱪᱚᱧᱟ᱾ ᱦᱟᱱᱛᱮ ᱧᱚᱜ ᱨᱤᱧ ᱫᱚᱦᱚ ᱠᱟᱜᱼᱟ, ᱚᱸᱰᱮ ᱠᱷᱚᱡ ᱤᱧ ᱥᱩᱴ ᱮᱫᱟ ᱜᱟᱛᱮ ᱠᱚ᱾ ᱟᱨ ᱟᱹᱰᱤ ᱱᱚᱜᱼᱚᱭ ᱪᱮᱫ ᱞᱮᱠᱟ ᱤᱭᱟᱹ᱾ मैं ये लाल लाल दिखा ना मम्मी? लाल लाल। ᱟᱨ ᱪᱮᱫ ᱤᱧ ᱢᱮᱱᱟ? तो मम्मी, और मम्मी ये तो माँ। मम्मी ये माँ। मम्मी माँ। मम्मी माँ। हाँ? बोलो। ᱵᱚᱞᱚ᱾ ᱟᱨ ᱵᱤᱴᱤ ᱦᱚᱸ ᱵᱟᱭ ᱡᱟᱹᱯᱤᱫᱟ᱾ ᱮᱱᱟᱱ ᱠᱷᱚᱡ ᱞᱮ ᱫᱩᱲᱩᱵ ᱵᱟᱲᱟᱭ ᱠᱟᱱᱟ, ᱮᱱᱟᱱ ᱠᱷᱚᱡ ᱫᱩᱲᱩᱵ ᱵᱟᱲᱟᱭ ᱠᱟᱱᱟᱞᱮ, ᱜᱤᱛᱤᱡ ᱜᱤᱛᱤᱡ ᱠᱟᱫᱮᱭᱟᱹᱧ, ᱵᱟᱭ ᱜᱤᱛᱤᱡ ᱠᱟᱱᱟ᱾ ᱵᱟᱭ ᱜᱤᱛᱤᱡ ᱮᱱ ᱠᱷᱟᱡ ᱛᱤᱨᱮᱧ ᱫᱟᱠᱟ ᱩᱛᱩᱭᱟ, ᱨᱮᱸᱜᱮᱡ ᱠᱟᱱᱟ᱾ ᱫᱟᱠᱟ ᱩᱛᱩᱧ ᱪᱚᱸᱫᱟ ᱞᱟᱦᱟ ᱠᱟᱫᱟ᱾ ᱟᱨ ᱱᱟᱦᱟᱜ ᱦᱟᱯᱮ ᱱᱟᱛᱮ ᱞᱮ ᱰᱟᱹᱵᱽᱨᱟᱹᱜᱼᱟ᱾ ᱟᱨ ᱥᱟᱯᱷᱟ ᱵᱟᱠᱚ, ᱪᱮᱫ ᱮᱢ ᱥᱟᱯᱷᱟ ᱥᱟᱹᱯᱷᱤ ᱠᱟᱛᱮ ᱮᱢ ᱫᱟᱠᱟ ᱩᱛᱩ ᱞᱟᱦᱟᱭᱟ, ᱚᱱᱟ ᱦᱚᱸ ᱵᱟᱝ ᱦᱩᱭᱩᱜᱼᱟ᱾ ᱱᱮ ᱦᱚᱲᱟᱜ, ᱤᱧ ᱪᱮᱫ ᱞᱮᱠᱟᱧ ᱢᱮᱱᱟ, ᱚᱱᱠᱟ ᱛᱚ ᱵᱟᱝ ᱦᱩᱭᱩᱜ ᱠᱟᱱᱟ᱾ ᱜᱤᱫᱽᱨᱟᱹ ᱪᱮᱫ ᱞᱮᱠᱟ ᱠᱤᱱ ᱛᱷᱤᱨᱚᱜᱼᱟ, ᱚᱱᱟ ᱦᱤᱥᱟᱹᱵ ᱛᱮᱧ ᱠᱟᱹᱢᱤᱭᱟ᱾ ᱡᱮᱭᱥᱮ ᱠᱤ ᱱᱤᱛᱚᱜ ᱪᱤᱠᱟᱧ ᱰᱟᱹᱵᱽᱨᱟᱹᱜᱼᱟ? ᱵᱤᱴᱤ ᱵᱟᱭ ᱛᱷᱤᱨᱚᱜ ᱠᱟᱱᱟ, ᱟᱨ ᱵᱟᱱᱟ ᱦᱚᱲ ᱵᱚᱭᱦᱟ ᱠᱤᱱ ᱠᱷᱟᱱ ᱮᱱᱟᱱ ᱠᱷᱚᱡ ᱠᱟᱨᱮᱱᱴ ᱵᱟᱝ ᱛᱟᱦᱮᱸ ᱠᱟᱱᱟ, ᱠᱤ ᱫᱟᱜ ᱤᱧ ᱞᱚᱞᱚᱭᱟ, ᱚᱱᱟ ᱦᱚᱸ ᱵᱟᱝ ᱦᱩᱭᱩᱜ ᱠᱟᱱᱟ᱾ ᱠᱟᱹᱴᱤᱡ ᱪᱩᱞᱩᱝ ᱫᱟᱜ ᱞᱚᱞᱚ ᱠᱟᱛᱮ ᱵᱟᱝ ᱦᱩᱭᱩᱜᱼᱟ᱾ ᱮᱱᱟᱱ ᱨᱮ ᱫᱟᱜ ᱤᱧ ᱞᱚᱞᱚ ᱞᱮᱫᱟ, ᱚᱱᱟ ᱢᱟ ᱚᱱᱮ ᱵᱨᱟᱥ ᱵᱟᱲᱟᱭᱮᱱᱟᱞᱮ, ᱚᱱᱟ ᱛᱮᱜᱮ ᱚᱱᱟ ᱪᱟᱵᱟᱭᱮᱱᱟ᱾ ᱟᱫᱚ ᱱᱤᱛᱚᱜ ᱟᱨᱦᱚᱸ ᱞᱟᱭᱤᱱ ᱠᱟᱨᱮᱱᱴ ᱦᱮᱡ ᱮᱱᱟ, ᱟᱨ ᱱᱤᱛᱚᱜ ᱫᱟᱜ ᱤᱧ ᱞᱚᱞᱚᱧ ᱞᱟᱜᱟᱣ ᱠᱟᱜᱼᱟ᱾ ᱟᱨ ᱫᱟᱜ ᱞᱚᱞᱚᱜᱼᱟ, ᱤᱱᱟᱹᱜ ᱛᱮ ᱫᱟᱠᱟᱧ ᱩᱛᱩᱭᱟᱹᱧ, ᱥᱚᱵᱽᱡᱤ ᱠᱚᱦᱚᱸ ᱜᱮᱫ ᱫᱟᱹᱧ᱾ ᱟᱨ ᱤᱱᱟᱹᱜ ᱛᱮ ᱫᱟᱜ ᱞᱚᱞᱚᱜᱼᱟ, ᱟᱫᱚᱞᱮ ᱡᱚᱛᱚ ᱦᱚᱲ ᱞᱮ ᱵᱚᱞᱚ ᱪᱟᱵᱟ ᱠᱚᱜᱼᱟ ᱰᱟᱹᱵᱽᱨᱟᱹᱜ᱾ ᱟᱨ ᱱᱩᱠᱤᱱ ᱰᱟᱹᱵᱽᱨᱟᱹᱜ ᱢᱚᱛᱞᱚᱵ? ᱰᱟᱹᱵᱽᱨᱟᱹᱜ ᱢᱟᱱᱮ, ᱰᱟᱹᱵᱽᱨᱟᱹᱜ ᱢᱟᱱᱮ ᱱᱟᱦᱟᱣ᱾ बाबू ना धीरे धीरे सीख रहा है। ᱚᱱᱟ ᱛᱮᱜᱮ ᱤᱧ ᱵᱞᱚᱜ ᱥᱮ ᱥᱟᱱᱛᱷᱟᱞᱤ ᱜᱤᱧ ᱥᱴᱟᱨᱴ ᱠᱤᱫᱟᱹᱧ᱾ ᱦᱤᱱᱫᱤ ᱪᱮᱱᱮᱞ ᱤᱧ ᱵᱮᱱᱟᱣ ᱞᱟᱦᱟ, ᱞᱟᱦᱟ ᱨᱮᱫᱚ ᱦᱤᱱᱫᱤ ᱨᱮᱱᱟᱜ ᱪᱮᱱᱮᱞ, ᱦᱤᱱᱫᱤ ᱜᱤᱧ ᱵᱮᱱᱟᱣ ᱞᱟᱦᱟ ᱞᱮᱫᱟ, ᱠᱤ ᱢᱚᱛᱞᱚᱵ ᱦᱤᱱᱫᱤ ᱛᱮ ᱵᱞᱚᱜᱥ ᱤᱧ ᱵᱮᱱᱟᱣᱟ᱾ ᱟᱨ ᱛᱟᱭᱚᱢ ᱛᱮᱧ ᱠᱟᱫᱟ ᱦᱚᱸ ᱦᱤᱱᱫᱤ, ᱥᱟᱱᱛᱷᱟᱞᱤ ᱦᱚᱲ ᱠᱟᱱᱟ ᱵᱚᱱ, ᱟᱪᱪᱷᱟ ᱪᱚᱞᱚ ᱥᱟᱱᱛᱷᱟᱞᱤ ᱛᱤᱧ ᱵᱮᱱᱟᱣᱟ᱾ ᱟᱨ ᱱᱚᱛᱮ ᱚᱱᱟ ᱫᱚ ᱱᱤᱭᱟᱹ ᱨᱮᱧ ᱵᱮᱱᱟᱣ ᱞᱮᱠᱷᱟᱡ ᱵᱟᱹᱵᱩ ᱨᱚᱲᱮ ᱟᱸᱡᱚᱢ ᱫᱤᱧ ᱠᱟᱱᱟ, ᱫᱷᱤᱨᱮ ᱫᱷᱤᱨᱮ ᱪᱮᱫ ᱮᱫᱟ ᱡᱚᱛᱚᱣᱟᱜ, ᱧᱮᱞ ᱯᱮ ᱦᱟᱸᱜ ᱪᱮᱫ ᱮᱫᱟᱭ᱾ ᱱᱤᱛᱚᱜ ᱠᱟᱯᱷᱤ ᱪᱮᱫ ᱠᱮᱫᱟᱭ, ᱢᱟ ᱢᱤᱫ ᱫᱷᱟᱣ ᱢᱤᱛᱟᱹᱧ ᱠᱟᱱᱟ, "ᱫᱟᱠᱟ ᱞᱩ ᱢᱮ", ᱚᱱᱠᱟᱧ ᱠᱟᱱᱟᱭ᱾ हम छोटे थे तो हम नहीं जान रहे थे ना। हाँ, छोटे थे तो हम नहीं जान रहे थे। ᱛᱚ ᱚᱱᱮ ᱚᱱᱠᱟ᱾ ᱟᱨ ᱪᱮᱫ ᱤᱧ ᱢᱮᱱᱟ? ᱵᱷᱤᱰᱤᱭᱳ ᱦᱚᱸ ᱵᱟᱝ ᱫᱚ ᱥᱮᱴᱤᱝ ᱵᱟᱹᱧ ᱵᱟᱲᱟᱭ ᱠᱟᱱ, ᱵᱟᱝ ᱫᱚ ᱪᱮᱫ, ᱵᱷᱤᱭᱩᱡᱽ ᱦᱚᱸ ᱵᱟᱝ ᱪᱟᱞᱟᱜ ᱠᱟᱱ ᱛᱤᱧᱟᱹ ᱜᱟᱛᱮ ᱠᱚ, ᱵᱟᱯᱮ ᱠᱩᱥᱤᱭᱟᱛᱤᱧ ᱠᱟᱱᱟ ᱟᱨ ᱵᱟᱯᱮ ᱥᱟᱵᱥᱠᱨᱟᱭᱤᱵ ᱮᱫ ᱠᱟᱱ ᱛᱤᱧᱟᱹ᱾ ᱵᱟᱝ ᱫᱚ ᱠᱚᱱᱴᱮᱱᱴ ᱦᱚᱲᱟᱜ ᱢᱟᱧ ᱧᱮᱞᱮᱫ ᱠᱟᱱ, ᱱᱤᱭᱟᱹ ᱠᱚᱜᱮ ᱠᱟᱡᱟᱠ ᱵᱷᱤᱭᱩᱡᱽ ᱪᱟᱞᱟᱜ ᱠᱟᱱ ᱛᱟᱠᱚᱣᱟ᱾ ᱮᱠᱴᱟ ᱮᱭᱥᱮ ᱱᱟᱦᱤ ᱠᱟᱨᱚ᱾ ᱠᱟᱡᱟᱠ ᱵᱟᱝ ᱫᱚ ᱦᱚᱲ ᱵᱟᱹᱧ ᱢᱚᱡᱽ, ᱵᱟᱝ ᱫᱚ ᱨᱚᱲ ᱵᱟᱞᱮ ᱵᱟᱰᱟᱭ ᱠᱟᱱ, ᱵᱟᱝ ᱫᱚ ᱠᱚᱱᱴᱮᱱᱴ ᱵᱟᱝ ᱢᱚᱡᱽ ᱛᱟᱞᱮ, ᱵᱟᱝ ᱫᱚ ᱢᱚᱡᱽ ᱢᱚᱡᱽ ᱵᱷᱤᱰᱤᱭᱳ ᱵᱞᱚᱜ ᱵᱟᱞᱮ ᱩᱫᱩᱜᱟ, ᱚᱱᱟᱛᱮ ᱥᱮ ᱪᱮᱫ ᱠᱚᱪᱚ ᱠᱚᱢᱮᱱᱴ ᱠᱟᱛᱮ ᱞᱟᱹᱭ ᱯᱮ᱾ ᱪᱮᱫ ᱤᱧ ᱪᱤᱠᱟᱹᱭᱟ ᱞᱟᱭᱤᱯᱷ ᱨᱮ, ᱚᱱᱟᱛᱮ ᱵᱞᱚᱜ ᱵᱷᱤᱰᱤᱭᱳᱧ ᱥᱴᱟᱨᱴ ᱠᱮᱫᱟ᱾ ᱯᱟᱲᱦᱟᱣ ᱢᱟ ᱵᱟᱹᱧ ᱯᱟᱲᱦᱟᱣ ᱫᱟᱲᱮᱭᱟᱜ ᱠᱟᱱ᱾ ᱱᱮᱛᱟᱨ ᱫᱚ ᱮᱱᱛᱮᱫ ᱟᱹᱰᱤ ᱤᱭᱟᱹ ᱜᱮᱭᱟ, ᱠᱟᱡᱟᱠ ᱟᱹᱰᱤ ᱴᱟᱯᱷ ᱯᱟᱲᱦᱟᱜ ᱦᱩᱭᱩᱜᱼᱟ᱾ ᱤᱱᱠᱟ ᱯᱟᱲᱦᱟᱜ ᱫᱚ ᱪᱮᱫ ᱱᱚᱠᱨᱤᱢ ᱧᱟᱢᱟ? ᱯᱩᱨᱟᱹ ᱦᱚᱲ ᱫᱚ ᱨᱟᱸᱪᱤ, ᱫᱤᱞᱞᱤ, ᱯᱟᱴᱱᱟ ᱥᱴᱟᱰᱤ ᱞᱟᱹᱜᱤᱫ ᱥᱯᱮᱥᱟᱞ ᱠᱚ ᱪᱟᱞᱟᱜ ᱠᱟᱱᱟ᱾ ᱟᱞᱚᱢ ᱚᱱᱠᱟᱭᱟ ᱴᱮᱱᱩ, ᱦᱚᱸ? ᱟᱢ ᱫᱚ ᱟᱞᱚᱢ ᱚᱱᱠᱟᱭᱟ ᱵᱤᱴᱤ, ᱵᱟᱲᱦᱤᱭᱟ ᱥᱮ ᱠᱷᱮᱞᱳ ᱵᱤᱴᱤ ᱠᱮ ᱥᱟᱛ᱾ ᱟᱨ ᱚᱱᱮ ᱦᱚᱲ ᱫᱚ ᱵᱟᱨᱭᱟ ᱜᱤᱫᱽᱨᱟᱹ ᱢᱚᱛᱚ ᱛᱮ, ᱟᱞᱚᱢ ᱰᱷᱟᱲᱟᱝ ᱰᱷᱟᱲᱟᱝ, ᱟᱵᱷᱤ ᱫᱮᱠᱷᱳ ᱣᱟᱦᱟᱸ ᱵᱷᱤᱰᱤᱭᱳ ᱥᱩᱴ ᱠᱟᱨ ᱨᱟᱦᱟ ᱦᱟᱭ, ᱮᱥᱮ ᱱᱟᱦᱤ ᱠᱟᱨ᱾ ᱤᱧ ᱢᱚᱛᱚ ᱛᱮ ᱵᱟᱱᱟᱨ ᱜᱤᱫᱽᱨᱟᱹ ᱦᱚᱸ ᱥᱟᱢᱵᱲᱟᱣ ᱠᱤᱱ ᱢᱮ, ᱚᱲᱟᱜ ᱦᱚᱸ ᱟᱨ ᱡᱚᱛᱚ, ᱢᱚᱛᱞᱚᱵ ᱥᱟᱱᱟᱢᱟᱜ ᱪᱤᱠᱟᱹᱭ ᱢᱮ ᱟᱨ ᱯᱟᱲᱦᱟᱣ ᱦᱚᱸ ᱯᱟᱲᱦᱟᱜ ᱢᱮ᱾ ᱟᱫᱚ ᱪᱤᱠᱟᱹ ᱪᱚ ᱦᱚᱲ ᱢᱟᱠᱚ ᱫᱟᱲᱮᱭᱟᱜ ᱠᱟᱱ, ᱤᱧ ᱫᱚ ᱵᱟᱝ, ᱯᱟᱲᱦᱟᱜ ᱨᱮᱧ ᱠᱚᱢᱡᱳᱨ ᱜᱮᱭᱟ ᱥᱮ ᱚᱱᱟ ᱫᱚ ᱠᱟᱛᱷᱟ ᱫᱚ ᱵᱟᱝ ᱠᱟᱱᱟ, ᱯᱟᱲᱦᱟᱣ ᱫᱟᱲᱮᱭᱟᱜ ᱜᱮ᱾ ᱟᱫᱚ ᱮᱱᱦᱚᱸ ᱮᱱᱛᱮᱫ ᱟᱫᱚᱧ ᱢᱮᱱᱫᱟ, ᱵᱷᱟᱜᱮ ᱚᱯᱥᱚᱱ ᱤᱧ ᱪᱩᱱᱟᱹᱣ ᱠᱟᱜᱼᱟ ᱥᱮ ᱵᱟᱹᱲᱤᱡ ᱚᱯᱥᱚᱱ ᱤᱧ ᱪᱩᱱᱟᱹᱣ ᱠᱟᱜᱼᱟ, ᱵᱟᱹᱧ ᱵᱟᱲᱟᱭᱟ᱾ ᱚᱱᱟ ᱫᱚ ᱵᱟᱹᱧ ᱢᱮᱱ ᱫᱟᱲᱮᱭᱟᱜ ᱠᱟᱱᱟ᱾ ᱪᱮᱫ ᱪᱚᱧ ᱪᱤᱠᱟᱹᱭ, ᱪᱮᱫ ᱪᱚ ᱵᱟᱹᱧ ᱪᱤᱠᱟᱹᱭ, ᱵᱩᱡᱷᱟᱹᱣ ᱵᱟᱹᱧ ᱧᱟᱢ ᱮᱫᱟ᱾ ᱯᱟᱲᱦᱟᱣ ᱪᱟ ᱠᱷᱟ ᱞᱤᱭᱟ᱾ ᱳᱭ᱾ ᱮ ᱵᱤᱴᱤ, ᱛᱷᱚᱲᱟ ᱱᱚᱛᱮ ᱧᱚᱜᱚᱜ ᱢᱮ, ᱵᱟᱢ ᱧᱮᱞ ᱧᱟᱢᱚᱜ ᱠᱟᱱᱟ᱾ ᱱᱚᱛᱮ ᱧᱚᱜᱚᱜ, ᱮ ᱵᱤᱴᱤ, ᱛᱩᱢ ᱛᱷᱚᱲᱟ ᱤᱫᱷᱟᱨ ᱟ᱾ ᱮ ᱵᱤᱴᱤ, ᱛᱷᱚᱲᱟ ᱤᱫᱷᱟᱨ ᱟ᱾ ᱭᱟᱦᱟᱸ, ᱭᱟᱦᱟᱸ᱾ ᱳ᱾ ᱚ, ᱚᱸᱰᱮ ᱜᱮ ᱫᱩᱲᱩᱵ ᱴᱷᱤᱠ ᱠᱟᱫᱟᱭ, ᱚᱸᱰᱮ ᱜᱮ ᱫᱩᱲᱩᱵᱼᱟ᱾ गाजर ही मिसाना। चलो बेटा, वहाँ सबको जोहार प्रणाम बोलो तो। जोहार प्रणाम। जोहार, सगुन सेताग, ऐसे बोलो। बोलो। तुम बोलो। तुम बोलो ना, हाथ जोड़ करके जोहार करो। गुड मॉर्निंग बोलते हैं। Good morning. हाँ। कैसे, तो चलो बात करो, दोस्त लोग से बात करो। बात करो। चलो बात करो। कैसे बात? ये लोग तो नहीं बोल रहे हैं। तो नहीं बोल रहे हैं तो वीडियो के माध्यम से देखेगा ना, बाद में अपलोड करेंगे। चलो पहले अभी कुछ नहीं बोलेगा, तो अभी सिर्फ तुम बोलो। चलो, गुड मॉर्निंग, कैसे बोलो? Good morning. Santhal में बोलो तब तो। Good morning. Santhali में। तुम लोग कैसे हैं? हाँ। और? और बात करो दोस्त लोग से। और? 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 और मम्मी? और क्या? विटामिन ले लो। हाँ? और क्या? और? ये सब। ए बेटी, हटा दो, ᱵᱟᱠᱚ ᱫᱩᱲᱩᱵᱼᱟ, ᱢᱟᱢᱟ ᱛᱟᱠᱚ ᱠᱚ ᱨᱮᱸᱜᱮᱡᱚᱜᱼᱟ᱾ ᱨᱮᱸᱜᱮᱡ᱾ चलो, हो गया। माने भूख। ᱨᱮᱸᱜᱮᱡ ᱢᱟᱱᱮ ᱵᱷᱩᱠ᱾ ᱜᱩᱰ ᱵᱚᱭ᱾ ᱪᱚᱞᱚ, ᱜᱮᱫ ᱥᱟᱹᱛ ᱠᱤᱫᱟᱹᱧ ᱜᱟᱛᱮ ᱠᱚ, ᱟᱨ ᱱᱤᱛᱚᱜ ᱫᱚ ᱩᱛᱩᱭᱟᱹᱧ᱾ ᱱᱚᱣᱟ ᱠᱟᱪᱲᱟᱧ ᱜᱤᱰᱤ ᱠᱟᱜ ᱞᱮᱜᱮ ᱦᱟᱱᱛᱮ᱾ ᱪᱟᱛᱞᱟ᱾ ᱞᱮ᱾ ᱪᱩᱪᱩ᱾ ᱜᱮᱫ ᱥᱟᱹᱛ ᱠᱤᱫᱟᱹᱧ᱾ ᱤᱧ ᱫᱚ ᱰᱷᱤᱞ ᱱᱟᱢ ᱠᱚ समझ में नहीं आता है, पता नहीं कैसे इतना लूज हो गया, पूरा बिल्कुल ढोकल ᱪᱟᱵᱟᱭᱮᱱᱟ ᱱᱚᱝᱠᱟ᱾ और देखो खाना चढ़ा है, बेटी देखो कहाँ। ᱟᱨ ᱱᱩᱠᱤᱱ ᱵᱟᱱᱟᱨ ᱜᱤᱫᱽᱨᱟᱹ ᱠᱤᱱ ᱦᱮᱡ ᱮᱱᱟ ᱠᱤᱪᱮᱱ ᱜᱟᱛᱮ ᱠᱚ᱾ ए बेटा, तुम्हारा मोबाइल का वॉल्यूम कम रखो। हटो, हटो, हटो। सब्जी बनाएंगे ना, ᱫᱟᱠᱟᱭᱟᱞᱟᱝ, ᱩᱛᱩᱭᱟᱞᱟᱝ᱾